ᱠᱟᱱᱟ ᱟᱨ ᱵᱷᱤᱠᱠᱟᱹ ᱦᱚᱸ ᱵᱟᱝ ᱠᱟᱱᱟ, ᱱᱚᱣᱟ ᱫᱚ ᱡᱚᱱᱢᱚᱜᱚᱛᱚ ᱚᱫᱷᱤᱠᱟᱨ ᱠᱟᱱ ᱛᱟᱵᱚᱱᱟ᱾ ᱱᱚᱣᱟ ᱫᱚ ᱦᱟᱛᱟᱣ ᱠᱟᱛᱮ ᱵᱚᱱ ᱨᱩᱣᱟᱹᱲᱟ᱾ ᱱᱤᱭᱟᱹ ᱟᱥ ᱜᱮ ᱫᱚᱦᱚ ᱠᱟᱛᱮ ᱥᱟᱱᱟᱢ ᱠᱚᱜᱮ 15 ᱛᱟᱹᱨᱤᱠᱷ ᱚᱸᱰᱮ ᱥᱚᱦᱚᱨ ᱥᱮᱴᱮᱨ ᱞᱟᱹᱜᱤᱫ ᱤᱧ ᱱᱮᱦᱚᱨ ᱟᱯᱮ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ ᱫᱟᱨᱟᱭ ᱠᱟᱱ 15 ᱯᱷᱮᱵᱽᱨᱩᱣᱟᱨᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱢᱮᱫᱤᱱᱯᱩᱨ ᱥᱚᱫᱚᱨ ᱛᱚᱞᱞᱟᱴ ᱯᱟᱨᱜᱟᱱᱟ ᱵᱟᱵᱟ ᱥᱚᱯᱚᱱ ᱢᱟᱱᱰᱤᱭᱟᱜ ᱫᱩ ᱫᱮᱞᱟᱛᱮ ᱡᱩᱫᱟᱹ ᱡᱩᱫᱟᱹ ᱫᱟᱹᱵᱤ ᱟᱛᱮ ᱯᱚᱪᱷᱤᱢ ᱢᱮᱫᱤᱱᱤᱯᱩᱨ ᱨᱮᱭᱟᱜ ᱥᱟᱞᱵᱚᱱᱤ ᱨᱮᱞ ᱰᱟᱦᱟᱨ ᱥᱟᱶᱛᱮ ᱥᱚᱲᱚᱠ ᱡᱟᱸᱜᱮ ᱠᱚ ᱥᱟᱯᱲᱟᱣ ᱟᱠᱟᱫᱟ᱾ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱹᱞᱩ, ᱟᱹᱫᱤᱵᱟᱹᱥᱤ ᱮᱞᱟᱠᱟ ᱨᱮᱭᱟᱜ ᱦᱳᱥᱴᱮᱞ ᱠᱚ ᱪᱟᱹᱞᱩ, ᱦᱳᱥᱴᱮᱞ ᱜᱨᱮᱱᱴ ᱧᱟᱢ ᱥᱟᱶᱛᱮ ᱟᱭᱢᱟ ᱞᱮᱠᱟᱱ ᱫᱟᱹᱵᱤ ᱟᱛᱮ ᱚᱱᱟ ᱵᱚᱱᱫᱚ ᱥᱟᱯᱲᱟᱣ ᱟᱠᱟᱱᱟ᱾ ᱪᱚᱞᱚ ᱮᱱᱠᱷᱟᱱ ᱚᱱᱟ ᱞᱟᱹᱭᱛᱮ ᱯᱟᱨᱜᱟᱱᱟ ᱵᱟᱵᱟ ᱪᱮᱫ ᱮ ᱢᱮᱱ ᱟᱠᱟᱫᱟ, ᱟᱸᱡᱚᱢ ᱞᱮᱜᱮ ᱵᱚᱱ᱾ ᱡᱚᱦᱟᱨ ᱜᱮ᱾ ᱛᱮᱦᱮᱧ ᱫᱚ ᱱᱚᱣᱟ ᱰᱤᱮᱢ ᱚᱯᱷᱤᱥ ᱦᱮᱡ ᱦᱩᱭ ᱞᱮᱱᱟ, ᱮᱰᱤᱮᱢ ᱡᱮᱱᱟᱨᱮᱞ ᱮ ᱦᱚᱦᱚ ᱞᱮᱫᱟ᱾ ᱟᱫᱚ ᱚᱱᱟ ᱞᱮᱠᱟᱛᱮ ᱢᱤᱫ ᱵᱟᱨ ᱠᱟᱛᱷᱟ ᱜᱟᱞᱢᱟᱨᱟᱣ ᱦᱩᱭᱱᱟ᱾ ᱛᱚ ᱜᱟᱞᱢᱟᱨᱟᱣ ᱫᱚ ᱱᱚᱣᱟ ᱤᱫᱤ ᱠᱟᱛᱮ ᱦᱩᱭᱱᱟ ᱡᱮ ᱡᱟᱦᱟᱸ 15 ᱛᱟᱹᱨᱤᱠᱷ ᱜᱷᱮᱨᱟᱣ ᱦᱚᱦᱚ ᱦᱩᱭ ᱠᱟᱱᱟ ᱨᱮᱞ ᱟᱨ ᱡᱟᱛᱤᱭᱚ ᱥᱚᱲᱚᱠ, ᱛᱚ ᱚᱱᱟ ᱵᱟᱨᱮ ᱛᱮᱜᱮ ᱡᱟᱛᱮ ᱠᱚᱨᱮ ᱟᱞᱚᱯᱮ ᱜᱷᱮᱨᱟᱣᱟ, ᱱᱚᱣᱟ ᱫᱟᱹᱵᱤ ᱠᱚ ᱵᱤᱵᱮᱪᱚᱱᱟ ᱦᱩᱭᱩᱜᱼᱟ, ᱱᱤᱝᱠᱟᱹ ᱜᱟᱞᱢᱟᱨᱟᱣ ᱟᱠᱟᱫᱼᱟᱭ᱾ ᱛᱚ ᱚᱱᱟᱛᱮ ᱟᱞᱮ ᱠᱩᱥᱤ ᱵᱟᱞᱮ ᱵᱩᱡᱷᱟᱹᱣ ᱠᱟᱫᱟ᱾ ᱟᱫᱚ ᱡᱟᱦᱟᱸ ᱜᱷᱳᱥᱱᱟ ᱟᱠᱟᱱᱟ, ᱚᱱᱟ ᱤᱫᱤ ᱠᱟᱛᱮ ᱫᱚ ᱢᱚᱴᱟᱢᱩᱴᱤ ᱚᱱᱟ ᱫᱚ ᱦᱩᱭᱩᱜ ᱜᱮᱭᱟ ᱟᱨ ᱚᱱᱟ ᱫᱚ ᱢᱟᱱᱮ ᱪᱟᱞᱟᱣ ᱤᱫᱤᱜ ᱜᱮᱭᱟ᱾ ᱚᱱᱟ ᱫᱚ ᱠᱳᱱᱳ ᱣᱤᱛᱷᱰᱨᱚ ᱨᱮᱱᱟᱜ ᱠᱳᱱᱳ ᱠᱟᱛᱷᱟ ᱵᱟᱹᱱᱩᱜ ᱟᱹᱱᱤᱡᱼᱟ᱾ ᱮᱵᱚᱝ ᱦᱚᱭᱛᱳ ᱱᱩᱠᱩ ᱠᱚ ᱞᱟᱹᱭᱟ ᱡᱮ ᱟᱞᱮ ᱩᱱᱠᱩ ᱥᱟᱞᱟᱜ ᱞᱮ ᱟᱞᱟᱯ ᱟᱞᱳᱪᱚᱱᱟ ᱟᱠᱟᱫᱟ, ᱚᱱᱟ ᱫᱚ ᱨᱟᱠᱟᱵ ᱠᱟᱱᱟ, ᱠᱤᱱᱛᱩ ᱵᱟᱝ, ᱚᱱᱟ ᱫᱚ ᱡᱟᱦᱟᱸ 15 ᱛᱟᱹᱨᱤᱠᱷ ᱜᱷᱳᱥᱱᱟ ᱢᱮᱱᱟᱜᱼᱟ, ᱚᱱᱟ ᱫᱚ ᱪᱟᱞᱟᱜ ᱜᱮᱭᱟ ᱡᱚᱛᱚᱠᱷᱚᱱ ᱟᱵᱚᱣᱟᱜ ᱫᱟᱹᱵᱤ ᱫᱟᱣᱟ ᱵᱟᱠᱚ ᱵᱟᱛᱟᱣᱟ᱾ ᱡᱮᱦᱮᱛᱩ ᱟᱵᱚ ᱫᱚ 4-5 ᱵᱚᱪᱷᱚᱨ ᱫᱷᱩᱨᱤᱭᱟᱹ ᱞᱟᱦᱟ ᱠᱷᱚᱱ ᱵᱚᱱ ᱟᱞᱟᱯ ᱟᱞᱳᱪᱚᱱᱟ ᱟᱹᱜᱩ ᱟᱠᱟᱫᱟ, ᱱᱤᱛᱚᱜ ᱫᱚ ᱩᱱᱟᱹᱜ ᱟᱲᱟᱜ ᱨᱮᱱᱟᱜ ᱠᱳᱱᱳ ᱜᱚᱞᱯᱷᱚ ᱜᱮ ᱵᱟᱹᱱᱩᱜᱼᱟ᱾ ᱱᱚᱣᱟ ᱠᱟᱹᱢᱤᱜᱼᱟ, ᱛᱟᱨᱯᱚᱨᱮ ᱚᱱᱟ ᱫᱚ ᱨᱟᱠᱟᱵᱼᱟ᱾ ᱤᱱᱟᱹᱜᱮ ᱠᱟᱛᱷᱟ᱾ এবং যেটা আজকে আমরা ওই 15 তারিখ, 15ই ফেব্রুয়ারি যেটা রেল এবং জাতীয় সড়ক অবরোধের ডাক দেওয়া হয়েছে, কিন্তু এডিএম জেনারেল ডেকেছিলেন, কিন্তু সেরকমভাবে কিছু আলোচনা হয়নি। তাই মোটামুটি আমাদের আন্দোলন, আমাদের ঘেরাও কর্মসূচি এটা কন্টিনিউ চলবে যতক্ষণ না আমাদের দাবি পূরণ হচ্ছে। এখন কোনো ওইটার আর থামবে না। দাবি যেদিন পূরণ হবে সেদিন আমাদের অবরোধটাও থামবে। যাই হোক, এই বলে আমার সংক্ষিপ্ত বক্তব্য শেষ করছি। আরও দু এক কথা বলবেন আমাদের ধীরেনবাবু। ᱥᱟᱱᱟᱢ ᱠᱚᱜᱮ ᱡᱚᱦᱟᱨ᱾ ᱟᱫᱚ ᱯᱟᱨᱜᱟᱱᱟ ᱵᱟᱵᱟ ᱡᱟᱦᱟᱸ ᱠᱟᱛᱷᱟᱭ ᱢᱮᱱ ᱠᱮᱫ ᱛᱟᱵᱚᱱᱟ, ᱤᱧ ᱫᱚ ᱮᱠᱫᱚᱢ ᱟᱛᱳ ᱴᱚᱞᱟ ᱨᱮ ᱢᱟᱹᱡᱷᱤ ᱵᱟᱵᱟ ᱠᱚᱴᱷᱮᱱ ᱱᱚᱣᱟ ᱜᱤᱧ ᱱᱮᱦᱚᱨᱚᱜᱼᱟ ᱡᱮ ᱠᱟᱡᱟᱠ ᱥᱟᱺᱦᱤᱡ ᱮᱠᱫᱚᱢ ᱟᱞᱮ ᱞᱮ ᱢᱚᱱᱮ ᱞᱮᱫ ᱛᱟᱦᱮᱸᱫ ᱡᱮ ᱛᱮᱦᱮᱧ ᱮᱰᱤᱮᱢ ᱡᱮᱱᱟᱨᱮᱞ ᱦᱚᱦᱚ ᱠᱟᱛᱮ ᱦᱚᱭᱛᱳ ᱠᱳᱱᱳ ᱥᱚᱢᱟᱫᱷᱟᱱ ᱥᱩᱛᱨᱚ ᱧᱟᱢᱚᱜᱼᱟ, ᱠᱤᱱᱛᱩ ᱵᱟᱝ ᱦᱩᱭ ᱟᱠᱟᱱᱟ᱾ ᱛᱚ ᱤᱱᱟᱹᱛᱮ ᱢᱚᱬᱮ ᱜᱚᱴᱟᱝ ᱢᱮᱫᱽᱱᱤᱯᱩᱨ ᱥᱚᱫᱚᱨ ᱛᱚᱞᱞᱟᱴ ᱨᱮ ᱛᱩᱨᱩᱭ ᱜᱚᱴᱟᱝ ᱢᱩᱞᱩᱠ ᱢᱮᱱᱟᱜᱼᱟ᱾ ᱢᱩᱞᱩᱠ ᱯᱟᱨᱜᱟᱱᱟ ᱠᱚᱴᱷᱮᱱᱤᱧ ᱱᱮᱦᱚᱨᱚᱜᱼᱟ, ᱥᱟᱯᱟᱵᱛᱤ ᱠᱚᱴᱷᱮᱱᱤᱧ ᱱᱮᱦᱚᱨᱚᱜᱼᱟ, ᱢᱟᱹᱡᱷᱤ ᱵᱟᱵᱟ ᱠᱚᱴᱷᱮᱱᱤᱧ ᱱᱮᱦᱚᱨᱚᱜᱼᱟ, ᱚᱱᱟ ᱡᱟᱦᱟᱸ ᱟᱵᱚᱣᱟᱜ ᱟᱸᱫᱳᱲ ᱜᱷᱮᱨᱟᱣ 15 ᱯᱷᱮᱵᱽᱨᱩᱣᱟᱨᱤ, ᱚᱱᱟ ᱫᱚ ᱮᱠᱫᱚᱢ ᱟᱹᱰᱤ ᱠᱮᱴᱮᱡ ᱥᱟᱺᱦᱤᱡ ᱜᱮ ᱦᱩᱭᱩᱜᱼᱟ᱾ ᱱᱚᱣᱟ ᱜᱮ ᱱᱚᱣᱟ ᱥᱳᱥᱟᱞ ᱢᱤᱰᱤᱭᱟ ᱛᱟᱞᱟᱛᱮ ᱥᱟᱱᱟᱢ ᱠᱚᱜᱮ ᱵᱟᱰᱟᱭ ᱦᱚᱪᱚ ᱦᱩᱭᱩᱜ ᱠᱟᱱᱟ᱾ ᱢᱟ ᱮᱱᱠᱷᱟᱱ ᱮᱠᱫᱚᱢ ᱟᱛᱳ ᱛᱷᱚᱠ ᱨᱮᱱ ᱥᱟᱱᱟᱢ ᱢᱟᱹᱡᱷᱤ ᱵᱟᱵᱟ ᱠᱚ, ᱯᱤᱲ ᱛᱷᱚᱠ ᱨᱮᱱ ᱥᱟᱱᱟᱢ ᱯᱟᱨᱜᱟᱱᱟ ᱵᱟᱵᱟ ᱠᱚ, ᱢᱩᱞᱩᱠ ᱨᱮᱱ ᱥᱟᱱᱟᱢ ᱯᱟᱨᱜᱟᱱᱟ ᱥᱟᱯᱟᱵᱛᱤ ᱠᱚ ᱫᱚᱢᱮᱞ ᱫᱚᱢᱮᱞ ᱚᱱᱟ ᱥᱟᱹᱠᱷᱤ ᱥᱚᱵᱷᱟ ᱦᱩᱭᱩᱜᱼᱟ᱾ ᱱᱚᱣᱟ ᱜᱮ ᱥᱚᱫᱚᱨ ᱛᱚᱞᱞᱟᱴ ᱯᱟᱦᱴᱟ ᱠᱷᱚᱱ ᱱᱚᱣᱟ ᱜᱤᱧ ᱱᱮᱦᱚᱨ ᱠᱮᱫ ᱛᱟᱵᱚᱱᱟ᱾ ᱢᱟ ᱮᱱᱠᱷᱟᱱ ᱡᱚᱦᱟᱨ᱾ ᱡᱚᱭᱨᱟᱢ᱾ ᱛᱮᱦᱮᱧ ᱟᱵᱚᱣᱟᱜ ᱡᱟᱦᱟᱸ ᱡᱟᱱᱟᱢ ᱟᱲᱟᱝ ᱚᱞᱚᱜ ᱯᱚᱲᱦᱚᱱ ᱨᱮ ᱡᱟᱦᱟᱸ ᱞᱮᱠᱟ ᱢᱩᱦᱤᱢ ᱫᱚᱥᱟ ᱢᱮᱱᱟᱜᱼᱟ, ᱱᱚᱣᱟ ᱨᱮᱫᱚ ᱟᱭᱢᱟ ᱫᱤᱱ ᱠᱷᱚᱱ ᱜᱮ ᱟᱵᱚ ᱠᱚᱠᱚ ᱞᱟᱹᱲᱦᱟᱹᱭ ᱟᱠᱟᱫᱟ᱾ ᱚᱞ ᱵᱤᱞ ᱛᱮᱫᱚ ᱩᱱᱟᱹᱜ ᱫᱚ ᱯᱟᱞᱮᱱ ᱵᱟᱝ ᱦᱩᱭ ᱟᱠᱟᱱᱟ᱾ ᱥᱠᱩᱞ ᱠᱚ ᱯᱩᱸᱡᱤ ᱵᱚ ᱢᱟᱨᱟᱣ ᱟᱠᱟᱫᱟ, ᱤᱱᱟᱹ ᱛᱟᱭᱚᱢ ᱥᱠᱩᱞ ᱠᱚᱵᱚ ᱧᱟᱢ ᱟᱠᱟᱫᱟ᱾ ᱚᱱᱠᱟ ᱜᱮ ᱟᱨᱵᱚ ᱦᱟᱱᱟ ᱱᱟᱣᱟ ᱵᱚ ᱜᱷᱮᱨᱟᱣ ᱟᱠᱟᱫᱟ, ᱚᱯᱷᱤᱥ ᱫᱚᱯᱛᱚᱨ ᱠᱚ ᱵᱚ ᱧᱟᱢ ᱟᱠᱟᱫ ᱠᱷᱟᱱ, ᱱᱤᱛᱚᱜ ᱚᱞᱚᱜ ᱯᱟᱲᱦᱟᱣ ᱪᱟᱹᱞᱩ ᱟᱠᱟᱱ ᱨᱮᱦᱚᱸ ᱚᱱᱟ ᱨᱮᱭᱟᱜ ᱚᱱᱠᱟ ᱞᱮᱠᱟ ᱢᱟᱱᱮ ᱡᱟᱦᱟᱸ ᱯᱚᱨᱤᱵᱮᱥ ᱴᱷᱤᱠ ᱯᱚᱨᱤᱠᱟᱴᱷᱟᱢᱳ ᱵᱟᱹᱱᱩᱜᱼᱟ᱾ ᱵᱟᱹᱱᱩᱜ ᱠᱷᱟᱱ ᱱᱤᱭᱟᱹ ᱚᱠᱛᱚ ᱨᱮ ᱟᱵᱚ ᱠᱚᱣᱟᱜ ᱦᱟᱹᱴᱤᱧ ᱦᱟᱹᱯᱟᱹᱴᱤᱧ ᱦᱚᱭᱛᱳ ᱵᱟᱫ ᱦᱩᱭ ᱫᱟᱲᱮᱭᱟᱜᱼᱟ᱾ ᱢᱮᱱᱠᱷᱟᱱ ᱟᱵᱚᱣᱟᱜ ᱢᱩᱦᱤᱢ ᱨᱮ ᱢᱤᱫᱚᱜ ᱨᱮᱭᱟᱜ ᱜᱮ ᱟᱹᱰᱤ ᱢᱟᱨᱟᱝ ᱢᱤᱫᱴᱮᱱ ᱞᱚᱠᱠᱷᱚᱱ ᱱᱚᱡᱚᱨ ᱠᱟᱱᱟ᱾ ᱟᱫᱚ ᱚᱱᱟᱜᱮ ᱡᱟᱦᱟᱸ ᱞᱮᱠᱟ ᱜᱮ ᱢᱮᱱᱟᱜ ᱵᱚᱱᱟ, ᱤᱧ ᱟᱢ ᱦᱟᱹᱱᱤ ᱱᱟᱹᱭ ᱠᱟᱛᱷᱟ ᱠᱚᱫᱚ ᱵᱟᱝ, ᱡᱷᱚᱛᱚ ᱠᱚᱜᱮ ᱢᱩᱦᱤᱢ ᱨᱮᱫᱚ ᱫᱟᱹᱲ ᱪᱟᱰᱚ ᱠᱟᱛᱮ ᱟᱵᱚᱣᱟᱜ ᱱᱚᱣᱟ ᱢᱩᱦᱤᱢ ᱫᱚᱥᱟ ᱠᱷᱚᱱ ᱟᱵᱚᱨᱮᱱ ᱦᱚᱱ ᱦᱚᱯᱚᱱ ᱜᱟᱲᱟ ᱠᱚ ᱠᱚᱣᱟᱜ ᱟᱜᱟᱢ ᱵᱷᱟᱜᱮ ᱱᱟᱯᱟᱭ ᱫᱤᱥᱟᱹ ᱠᱟᱛᱮ ᱟᱵᱚ ᱛᱮᱦᱮᱧᱟᱜ ᱱᱚᱣᱟ ᱜᱷᱮᱨᱟᱣ ᱠᱚᱨᱢᱚᱥᱩᱪᱤ ᱫᱚᱦᱚ ᱦᱩᱭ ᱟᱠᱟᱱᱟ᱾ ᱤᱧ ᱛᱚᱞᱞᱟᱴ ᱯᱟᱨᱜᱟᱱᱟ ᱵᱟᱵᱟ ᱦᱚᱸ ᱯᱷᱳᱱ ᱛᱤᱧ ᱢᱮᱛᱟᱫᱮ ᱛᱟᱦᱮᱸᱫ, ᱱᱚᱣᱟ ᱵᱮᱜᱚᱨ ᱟᱵᱚᱣᱟᱜ ᱰᱟᱦᱟᱨ ᱫᱚ ᱯᱟᱞᱮᱱ ᱵᱟᱹᱱᱩᱜᱼᱟ᱾ ᱛᱮᱦᱮᱧ ᱛᱮᱦᱮᱧ ᱜᱟᱯᱟ ᱜᱟᱯᱟ ᱛᱮᱜᱮ 5 ᱥᱮᱨᱢᱟ ᱯᱟᱨᱚᱢᱮᱱᱟ᱾ ᱱᱤᱛᱚᱜ ᱦᱚᱸ ᱮᱰᱤᱮᱢ ᱡᱮᱱᱟᱨᱮᱞ ᱮ ᱦᱚᱦᱚ ᱞᱮᱫᱟ, ᱞᱟᱹᱭᱫᱟ ᱧᱮᱞ ᱦᱩᱭᱩᱜᱼᱟ, ᱯᱨᱚᱥᱮᱥᱤᱝ ᱪᱟᱹᱞᱩᱜᱼᱟ, ᱥᱚᱢᱚᱭ ᱞᱟᱜᱟᱜᱼᱟ᱾ ᱢᱮᱱᱠᱷᱟᱱ ᱥᱚᱢᱚᱭ ᱫᱚ ᱪᱮᱫᱟᱜ? 5 ᱥᱮᱨᱢᱟ ᱥᱚᱢᱚᱭ ᱯᱟᱨᱚᱢ ᱟᱠᱟᱱᱟ, ᱟᱨ ᱛᱤᱱᱟᱹᱜ ᱥᱚᱢᱚᱭ? ᱟᱫᱚ ᱤᱱᱟᱹ ᱞᱮᱠᱟᱛᱮ ᱠᱩᱥᱤ ᱵᱟᱝ ᱵᱩᱡᱷᱟᱹᱣ ᱞᱮᱱᱟ᱾ ᱟᱫᱚ ᱤᱱᱟᱹᱛᱮ ᱱᱚᱣᱟ ᱜᱷᱮᱨᱟᱣ ᱫᱚ ᱡᱷᱚᱛᱚ ᱜᱮ, ᱡᱟᱦᱟᱸᱭ ᱡᱟᱦᱟᱸ ᱞᱮᱠᱟᱱ ᱜᱟᱶᱛᱟ ᱢᱮᱱᱟᱜ ᱵᱚᱱ, ᱥᱟᱱᱛᱟᱲ ᱠᱟᱱ ᱠᱷᱟᱱ ᱵᱚᱱ, ᱱᱚᱣᱟ ᱜᱚᱲᱚ ᱠᱟᱛᱮ ᱟᱵᱚᱣᱟᱜ ᱡᱟᱱᱟᱢ ᱯᱟᱹᱨᱥᱤ ᱵᱚ ᱡᱤᱛᱠᱟᱹᱨ ᱢᱟ, ᱜᱩᱨᱩ ᱜᱚᱢᱠᱮᱭᱟᱜ ᱠᱩᱠᱢᱩ ᱵᱚ ᱡᱤᱛᱠᱟᱹᱨ ᱢᱟ᱾ ᱱᱚᱣᱟ ᱠᱚ ᱢᱮᱱ ᱠᱟᱛᱮ ᱜᱮ ᱤᱧ ᱢᱩᱪᱟᱹᱫ ᱠᱮᱫᱟ᱾ ᱥᱟᱱᱟᱢ ᱠᱚ ᱡᱚᱦᱟᱨ᱾ ᱢᱟᱨᱟᱝ ᱵᱩᱨᱩ ᱥᱚᱝᱥᱛᱷᱟᱱ ᱯᱤᱨᱴᱟᱬ ᱜᱤᱨᱤᱰᱤ ᱦᱚᱛᱮᱛᱮ ᱛᱮᱦᱮᱧ ᱟᱨ ᱜᱟᱯᱟ, ᱢᱮᱱᱫᱚ 11 ᱟᱨ 12 ᱯᱷᱮᱵᱽᱨᱩᱣᱟᱨᱤ, ᱢᱟᱨᱟᱝ ᱵᱩᱨᱩ ᱵᱟᱧᱪᱟᱣ ᱟᱨ ᱥᱟᱶᱛᱟ ᱟᱹᱨᱤ ᱛᱟᱞᱟᱛᱮ ᱡᱩᱢᱤᱫ ᱫᱟᱲᱮ ᱛᱤᱸᱜᱩ ᱠᱮᱴᱮᱡ ᱞᱟᱹᱜᱤᱫ ᱛᱮ ᱵᱟᱨ ᱢᱟᱦᱟ ᱨᱮ ᱫᱩᱯᱲᱩᱵ ᱥᱟᱯᱲᱟᱣ ᱟᱠᱟᱱᱟ᱾ ᱚᱱᱟ ᱫᱩᱯᱲᱩᱵ ᱫᱚ ᱥᱚᱦᱤᱫ ᱥᱤᱫᱩ ᱠᱟᱹᱱᱦᱩ ᱥᱠᱩᱞ ᱰᱟᱹᱦᱤ ᱯᱤᱨᱴᱟᱬ ᱨᱮ ᱫᱚᱦᱚ ᱟᱠᱟᱱᱟ᱾ ᱚᱱᱟ ᱫᱩᱯᱲᱩᱵ ᱨᱮ ᱥᱟᱱᱟᱢ ᱢᱟᱹᱡᱷᱤ ᱯᱟᱨᱜᱟᱱᱟ, ᱱᱟᱭᱠᱮ, ᱜᱚᱰᱮᱛ, ᱯᱟᱨᱟᱱᱤᱠ ᱟᱨ ᱟᱹᱠᱤᱞᱟᱱ ᱜᱩᱱᱢᱟᱱᱟᱱ ᱥᱟᱶᱛᱟ ᱥᱩᱥᱟᱹᱨᱤᱭᱟᱹ ᱠᱚ ᱥᱮᱞᱮᱫᱚᱜ ᱞᱟᱹᱜᱤᱫ ᱱᱮᱦᱚᱨ ᱟᱠᱟᱱᱟ᱾ ᱱᱚᱣᱟ ᱱᱮᱣᱛᱟ ᱜᱤᱨᱟᱹ ᱫᱚ ᱫᱷᱟᱲ ᱫᱤᱥᱚᱢ ᱫᱮᱥ ᱯᱟᱨᱜᱟᱱᱟ ᱢᱟᱱᱚᱛᱟᱱ ᱵᱟᱭᱡᱩ ᱢᱩᱨᱢᱩ ᱦᱚᱛᱮᱛᱮ ᱵᱟᱲᱟᱭ ᱧᱟᱢ ᱟᱠᱟᱱᱟ᱾